ᱱᱤᱛᱚᱜ ᱫᱚ ᱢᱩᱝᱞᱤ ᱴᱩᱰᱩ ᱢᱟᱱᱰᱤ, ᱚᱱᱟ ᱪᱮᱫ ᱥᱚᱥᱟᱭ, ᱚᱱᱟ ᱪᱮᱫ ᱦᱚᱭᱚᱭᱮᱫᱟ ᱥᱮ ᱟᱢ ᱪᱤᱠᱟᱹᱭᱮᱫᱟ? ᱤᱧ ᱧᱩᱛᱩᱢ ᱞᱟᱹᱭ ᱫᱚ ᱚᱠᱚᱭ ᱞᱮᱠᱷᱟᱜ ᱢᱮᱭᱟ? ᱩᱯᱷ, ᱵᱟᱠᱷᱟᱡ ᱦᱚᱲ ᱫᱚ ᱪᱤᱠᱟᱹ ᱠᱚ ᱴᱷᱟᱹᱣᱠᱟᱹ ᱢᱮᱭᱟ ᱟᱢ ᱫᱚ, ᱡᱮ ᱟᱢ ᱫᱚ ᱠᱟᱱᱟᱢ ᱢᱮᱱᱛᱮ? ᱥᱚᱥᱟ, ᱚᱱᱟ ᱫᱚᱭ ᱜᱮᱡᱮᱨ ᱫᱟᱭ, ᱚᱱᱟ ᱫᱚᱭ ᱨᱟᱥᱮ ᱪᱚᱭ ᱞᱟᱫ ᱪᱚᱭ ᱠᱤ ᱱᱤᱛᱟᱭ ᱵᱟᱲᱟᱭᱟ, ᱟᱡ ᱜᱮ ᱵᱟᱲᱟᱭᱟ᱾ ᱦᱮᱸ, ᱪᱮᱫ ᱮᱢ ᱵᱮᱱᱟᱣᱟ? ᱢᱮᱠᱟᱯᱚᱜ ᱟᱹᱧ, ᱱᱚᱣᱟᱛᱮ ᱥᱟᱯᱷᱟᱜᱼᱟ, ᱮᱥᱮᱞ᱾ ᱚ, ᱢᱮᱠᱟᱯᱚᱜᱼᱟᱭ, ᱢᱟᱱᱮ ᱡᱚᱦᱟ ᱛᱷᱚᱛᱱᱟ ᱠᱚ ᱞᱟᱜᱟᱣ ᱡᱚᱝ ᱞᱟᱹᱜᱤᱫ ᱟᱨᱠᱤ᱾ ᱮᱥᱮᱞᱚᱜᱼᱟᱭ, ᱟᱨ ᱪᱮᱫ ᱠᱚᱪᱚ ᱠᱷᱟᱡ ᱢᱟᱹᱴᱭᱟᱹᱲ ᱦᱟᱥᱟ ᱠᱚ ᱢᱮᱱᱟᱜ ᱛᱮ, ᱚᱱᱟ ᱦᱚᱸᱭ ᱞᱟᱜᱟᱣ ᱛᱟᱭᱟ, ᱛᱷᱚᱯᱨᱟᱢ ᱟᱛᱟᱭᱟ ᱦᱟᱸᱜ᱾ ᱢᱟ, ᱪᱮᱠᱟᱢ ᱵᱮᱱᱟᱣ ᱜᱚᱫ ᱫᱟ ᱟᱫᱚ? ᱪᱮᱫ ᱠᱚ ᱢᱮᱥᱟᱭᱟ ᱱᱤᱛᱚᱜ ᱫᱚ ᱟᱫᱚ? ᱦᱟᱥᱟ ᱠᱚ ᱢᱮᱥᱟᱜᱼᱟ? ᱩᱠᱩᱨ ᱦᱟᱥᱟ ᱠᱚᱫᱚ ᱩᱠᱩᱨ ᱛᱟᱢ? ᱟᱪᱪᱷᱟ, ᱚᱱᱟ ᱛᱤᱱᱟᱹᱜ ᱜᱟᱱ ᱥᱚᱥᱟᱢ ᱢᱮᱥᱟ ᱠᱮᱫᱟ? ᱠᱟᱹᱴᱤᱡ ᱯᱚᱨᱤᱢᱟᱱ ᱦᱚᱸ ᱞᱟᱹᱭᱟ ᱛᱟᱢ, 2 ᱪᱟᱢᱚᱪ ᱥᱮ 2 ᱪᱟᱢᱚᱪ? 1 ᱪᱟᱢᱚᱪ᱾ 1 ᱪᱟᱢᱚᱪ ᱥᱚᱥᱟ ᱜᱩᱸᱰᱟᱹ, ᱨᱚᱥ ᱟᱨᱠᱤ, ᱨᱚᱥ ᱥᱟᱶᱛᱮ ᱚᱱᱟ ᱢᱟᱹᱴᱭᱟᱹᱲ ᱦᱟᱥᱟ ᱥᱮ ᱢᱩᱞᱛᱟᱱᱤ ᱢᱟᱹᱴᱤ ᱠᱚ ᱞᱟᱹᱭᱟ, ᱠᱟᱹᱴᱤᱡ ᱞᱟᱜᱟᱜᱼᱟ᱾ ᱚᱱᱠᱟ ᱫᱚ ᱟᱹᱰᱤ ᱫᱷᱤᱨᱮ ᱥᱩᱥᱛᱷᱮ ᱠᱚ ᱨᱚᱲᱟ, ᱚᱱᱠᱟ ᱫᱚ ᱵᱟᱠᱚ ᱨᱚᱲᱟ᱾ ᱤᱭᱟᱹ ᱫᱚ ᱯᱷᱟᱥᱴ ᱵᱞᱚᱜ ᱠᱟᱱᱟ ᱥᱮ, ᱱᱤᱡᱮᱨᱟᱜ ᱫᱚ ᱯᱷᱟᱥᱴ ᱵᱞᱚᱜ ᱫᱚ ᱠᱟᱹᱴᱤᱡ ᱵᱚᱛᱚᱨᱚᱜᱼᱟ ᱠᱮᱢᱮᱨᱟ ᱥᱟᱢᱟᱝ ᱨᱮ ᱠᱟᱹᱴᱤᱡ᱾ 1 ᱪᱟᱢᱚᱪ ᱦᱩᱭᱩᱜ ᱠᱟᱱᱟ᱾ ᱦᱮᱸ, ᱪᱟᱢᱚᱪ, ᱢᱮᱫᱦᱟ ᱨᱮ ᱛᱚ ᱥᱩᱫᱷᱩ᱾ ᱟᱪᱪᱷᱟ᱾ ᱴᱷᱤᱠ ᱴᱷᱟᱠ ᱫᱮᱠᱷᱟᱣ ᱠᱚᱢ ᱪᱮᱫ ᱚᱱᱟ ᱨᱚᱥ᱾ ᱤᱧ ᱫᱚ ᱩᱱ ᱢᱟᱨᱟᱝ ᱤᱭᱩᱴᱩᱵᱟᱨ ᱫᱚ ᱵᱟᱝ ᱠᱟᱹᱱᱟᱹᱧ᱾ ᱤᱭᱩᱴᱩᱵᱟᱨ ᱫᱚ ᱵᱟᱝ ᱜᱮ, ᱚᱱᱟ ᱡᱮ ᱦᱚᱲ ᱦᱚᱸᱠᱚ ᱥᱮᱬᱟᱭ ᱢᱟ, ᱟᱢᱟᱜ ᱚᱡᱚᱜ ᱥᱟᱶ ᱥᱟᱶᱛᱮ ᱦᱚᱲ ᱦᱚᱸᱠᱚ ᱥᱮᱬᱟᱭ ᱢᱟ ᱟᱨᱠᱤ᱾ ᱢᱟᱭᱟ, ᱟᱫᱚ ᱛᱤᱨᱮᱢ ᱛᱮᱭᱟᱨ ᱛᱟᱢᱟ ᱟᱫᱚ? ᱪᱮᱫ ᱮᱢ ᱢᱮᱥᱟᱜᱼᱟ ᱟᱫᱚ? ᱛᱮᱭᱟᱨ ᱛᱤᱧ, ᱵᱟᱹᱧ ᱨᱚᱰᱚᱡ ᱫᱟᱲᱮᱭᱟᱜ ᱠᱟᱱᱟ᱾ ᱟᱪᱪᱷᱟ᱾ ᱟᱨ ᱠᱟᱹᱴᱤᱡ ᱦᱩᱭᱩᱜ᱾ ᱱᱚᱣᱟ ᱛᱮᱜᱮ ᱦᱩᱭᱩᱜ ᱛᱤᱧᱟᱹ᱾ ᱢᱟ ᱞᱚᱜᱚᱱ ᱢᱤᱠᱥ ᱢᱮ, ᱟᱨ ᱪᱮᱫ ᱠᱚᱢ ᱞᱟᱜᱟᱣᱟ? ᱪᱮᱫ ᱠᱚ ᱩᱯᱟᱫᱟᱱᱮᱢ ᱞᱟᱜᱟᱣ ᱫᱟᱲᱮᱭᱟᱜᱼᱟ? ᱢᱟᱱᱮ ᱥᱚᱥᱟ ᱨᱚᱥ ᱟᱨ ᱵᱮᱥᱤ ᱠᱤᱪᱷᱩ ᱫᱚ ᱵᱟᱝ, ᱥᱤᱢᱯᱤᱞ ᱡᱤᱱᱤᱥ᱾ ᱥᱤᱢᱯᱤᱞ ᱡᱤᱱᱤᱥ ᱮ ᱡᱩᱛᱟ ᱟᱨᱠᱤ᱾ ᱥᱤᱢᱯᱤᱞ ᱡᱤᱱᱤᱥ᱾ ᱥᱚᱡᱟ ᱥᱚᱡᱟ ᱡᱤᱱᱤᱥ, ᱵᱮᱥᱤ ᱫᱚ ᱵᱟᱝ᱾ ᱛᱩᱫ ᱠᱮᱫ ᱛᱟᱭ ᱩᱯᱟᱫᱟᱱ, ᱪᱮᱫ ᱪᱮᱫ ᱩᱯᱟᱫᱟᱱ ᱞᱟᱜᱟᱜᱼᱟ ᱟᱨᱠᱤ, ᱡᱮ ᱦᱟᱥᱟ, ᱞᱟᱹᱭᱟ ᱛᱟᱢ ᱥᱚᱥᱟ ᱨᱚᱥ ᱢᱤᱫᱴᱟᱝ, ᱛᱟᱨᱯᱚᱨᱮ ᱚᱱᱟ ᱫᱚ ᱢᱟᱹᱴᱭᱟᱹᱲ ᱦᱟᱥᱟ, ᱡᱟᱦᱟᱸ ᱫᱚᱠᱚ ᱞᱟᱹᱭᱟ ᱢᱩᱞᱛᱟᱱᱤ ᱢᱟᱹᱴᱤ ᱥᱮ ᱪᱮᱫ ᱠᱚ ᱞᱟᱹᱭᱟ᱾ ᱚᱱᱟ ᱫᱚ ᱢᱮᱥᱟᱭᱮᱫᱟ ᱢᱩᱞᱛᱟᱱᱤ ᱢᱟᱹᱴᱤ᱾ ᱫᱚᱠᱟᱱ ᱠᱚᱨᱮ ᱵᱤᱵᱷᱤᱱᱱᱚ ᱮᱢᱱᱤ ᱥᱴᱮᱥᱚᱱ ᱫᱚᱠᱟᱱ ᱠᱚᱨᱮ ᱦᱚᱸ ᱧᱟᱢᱚᱜᱼᱟ᱾ ᱡᱟᱦᱟᱸᱭ ᱡᱩᱫᱤ ᱯᱮ ᱢᱮᱠᱟᱯᱚᱜᱼᱟ, ᱚᱱᱠᱟ ᱯᱮᱥᱴᱚᱜᱼᱟ ᱯᱮ, ᱚᱱᱟ ᱠᱚ ᱱᱚᱜᱼᱚᱭ ᱡᱮ ᱢᱩᱞᱛᱟᱱᱤ ᱢᱟᱹᱴᱤ ᱥᱟᱶᱛᱮ ᱥᱚᱥᱟ ᱟᱨ ᱪᱮᱫ ᱟᱫᱚ ᱩᱰᱩᱝ ᱛᱮ ᱦᱟᱯᱮ ᱦᱟᱸᱜ᱾ ᱟᱨ ᱱᱚᱣᱟ ᱫᱚ ᱤᱭᱟᱹ, ᱱᱚᱣᱟ ᱫᱚ ᱜᱳᱞᱟᱯ ᱡᱚᱞ ᱠᱟᱱᱟ᱾ ᱚᱱᱟ ᱫᱚ ᱛᱤᱱᱟᱹᱜ ᱜᱟᱱ ᱜᱳᱞᱟᱯ ᱡᱚᱞ ᱫᱚ ᱢᱮᱥᱟᱜᱼᱟ? ᱢᱤᱫ ᱥᱤᱥᱟᱹ? ᱵᱟᱨ ᱴᱷᱚᱯ? ᱟᱪᱪᱷᱟ, ᱵᱟᱨ ᱯᱮ ᱴᱷᱚᱯ ᱞᱟᱜᱟᱜᱼᱟ᱾ ᱟᱪᱪᱷᱟ᱾ ᱢᱟᱱᱮ ᱛᱟᱦᱚᱞᱮ ᱪᱮᱫ ᱠᱚᱢ ᱞᱟᱜᱟᱣ ᱠᱮᱫᱟ? ᱥᱚᱥᱟ ᱫᱟᱜ, ᱢᱩᱞᱛᱟᱱᱤ ᱢᱟᱹᱴᱤ ᱟᱨ ᱜᱳᱞᱟᱯ ᱡᱚᱞ᱾ ᱟᱪᱪᱷᱟ, ᱟᱫᱚ ᱚᱱᱟ ᱫᱚ ᱠᱟᱹᱴᱤᱡ ᱮᱢ ᱜᱷᱟᱱᱴᱟ ᱢᱮᱥᱟᱭᱟᱜᱼᱟ᱾ ᱟᱪᱪᱷᱟ, ᱜᱷᱟᱱᱴᱟ ᱢᱮᱥᱟᱜ ᱠᱟᱱᱟ᱾ ᱟᱫᱚ ᱛᱤᱱ ᱜᱷᱟᱹᱲᱤᱡ ᱪᱮᱠᱟᱢ ᱢᱤᱠᱥᱟ ᱚᱱᱟ ᱫᱚ? ᱜᱷᱟᱱᱴᱟ ᱞᱮᱱᱠᱷᱟᱱ ᱜᱮ ᱠᱟᱹᱴᱤᱡ ᱚᱠᱟ ᱥᱮᱫ ᱧᱮᱞ ᱛᱟᱢᱟ ᱠᱚ ᱪᱮᱠᱟᱱᱟᱜ᱾ ᱚᱱᱟ ᱦᱚᱸ ᱚᱱᱠᱟ ᱫᱚ ᱵᱟᱝ? ᱟᱪᱪᱷᱟ, ᱟᱪᱪᱷᱟ, ᱴᱷᱤᱠ ᱜᱮᱭᱟ᱾ ᱛᱟᱨ ᱦᱩᱭᱮᱱ ᱛᱟᱢᱟ? ᱟᱪᱪᱷᱟ᱾ ᱡᱟᱛᱮ ᱥᱚᱥᱟ ᱦᱚᱸ ᱡᱚᱢ ᱵᱟᱠᱚ ᱧᱟᱢ ᱫᱟ᱾ ᱟᱫᱚ ᱟᱢ ᱫᱚ ᱦᱟᱸᱜ ᱢᱟᱛᱚ ᱟᱨ ᱢᱟᱱᱮ ᱤᱭᱟᱹ ᱜᱮᱢ ᱞᱟᱜᱟᱣ ᱫᱟ, ᱟᱢ ᱫᱚ ᱠᱟᱡᱽᱨᱟ ᱜᱮᱢ ᱞᱟᱜᱟᱣ ᱫᱟ᱾ ᱟᱫᱚ ᱚᱱᱟ ᱠᱚ ᱯᱮᱥᱴ, ᱚᱱᱟ ᱡᱟᱦᱟᱸ ᱥᱚᱥᱟ ᱫᱟᱜ, ᱢᱩᱞᱛᱟᱱᱤ ᱢᱟᱹᱴᱤ ᱟᱨ ᱜᱳᱞᱟᱯ ᱡᱚᱞ ᱢᱮᱥᱟᱢᱤᱥᱤ ᱠᱟᱛᱮ, ᱟᱫᱚ ᱚᱱᱟᱜᱮ ᱠᱟᱹᱴᱤᱡ ᱛᱷᱚᱛᱱᱟ ᱨᱮ ᱞᱟᱜᱟᱣ ᱛᱟᱦᱮᱸ ᱠᱟᱱᱟ᱾ ᱚᱱᱟ ᱪᱮᱫ ᱫᱟᱜᱽ ᱠᱚ ᱞᱟᱹᱭᱟ, ᱢᱮᱪᱮ ᱫᱟᱜᱽ, ᱥᱟ ᱫᱟᱜᱽ ᱥᱮ ᱜᱚᱴᱟ ᱜᱮᱢ ᱞᱟᱜᱟᱜᱼᱟ ᱥᱮ ᱚᱱᱟ ᱫᱟᱜᱽ ᱠᱚᱨᱮ ᱜᱮᱢ ᱞᱟᱜᱟᱜᱼᱟ? ᱨᱚᱦᱚᱲᱚᱜᱼᱟ, ᱤᱭᱟᱹ ᱠᱚ ᱱᱚᱰᱮ ᱤᱭᱟᱹ ᱚᱱᱟ ᱨᱚᱦᱚᱲ ᱞᱮᱠᱷᱟᱱ ᱠᱟᱹᱴᱤᱡ ᱦᱟᱞᱠᱟ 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 ᱪᱟᱲᱪᱟᱲᱟ ᱵᱩᱡᱷᱟᱹᱜᱼᱟ ᱟᱨᱠᱤ, ᱴᱟᱱᱟ ᱴᱟᱱᱟ᱾ ᱟᱨᱚ ᱡᱩᱫᱤ ᱱᱚᱣᱟ ᱥᱟᱶᱛᱮ ᱡᱩᱫᱤ ᱤᱭᱟᱹᱢ ᱢᱮᱥᱟ, ᱪᱮᱫ ᱠᱚ ᱞᱟᱹᱭᱟ, ᱯᱤᱯᱟᱹ ᱨᱚᱥ, ᱯᱤᱯᱟᱹ ᱨᱚᱥ ᱦᱚᱸ ᱢᱮᱥᱟ ᱜᱟᱱᱚᱜᱼᱟ᱾ ᱡᱩᱫᱤ ᱯᱤᱯᱟᱹ ᱨᱚᱥ ᱦᱚᱸ ᱢᱮᱥᱟᱜᱼᱟ, ᱟᱹᱞᱩ ᱨᱚᱥ, ᱴᱚᱢᱮᱴᱳ ᱦᱚᱸ ᱞᱟᱜᱟᱣ ᱜᱟᱱᱚᱜᱼᱟ ᱮᱱᱠᱷᱟᱱ ᱵᱟᱝ? ᱞᱮᱵᱩ ᱨᱮᱱᱟᱜ ᱨᱚᱥ ᱦᱚᱸ ᱞᱟᱜᱟᱣ ᱜᱟᱱᱚᱜᱼᱟ, ᱚᱠᱟ ᱞᱮᱠᱟ ᱠᱟᱛᱮ᱾ ᱛᱚ ᱱᱚᱣᱟ ᱦᱚᱸ ᱟᱫᱚ ᱵᱳᱭᱜᱟᱱᱤᱠ ᱯᱚᱨᱤᱠᱠᱷᱟ ᱱᱤᱨᱤᱠᱠᱷᱟ ᱠᱟᱱᱟ ᱱᱚᱣᱟ ᱫᱚ, ᱠᱤᱱᱛᱩ ᱮᱱᱛᱮ ᱨᱮᱦᱚᱸ ᱡᱚᱢ ᱚᱠᱚᱭᱟᱜ ᱦᱚᱲᱢᱚ ᱨᱮ ᱥᱮ ᱚᱠᱚᱭᱟᱜ ᱦᱟᱨᱛᱟ ᱨᱮ ᱵᱟᱭ ᱥᱩᱴ ᱞᱟᱜᱼᱟ, ᱧᱮᱞ ᱢᱮ, ᱟᱢ ᱫᱚᱢ ᱞᱟᱹᱭᱫᱟ ᱥᱟᱯᱟᱜ ᱟᱹᱧ, ᱧᱮᱞ ᱢᱮ ᱮᱢᱚᱱ ᱦᱮᱸᱫᱮᱭᱮᱱ ᱛᱟᱢᱟ, ᱧᱮᱞ ᱢᱮ, ᱡᱟᱦᱟᱸ ᱥᱟᱯᱟᱢ ᱛᱟᱦᱮᱸ ᱠᱟᱱᱟ ᱚᱱᱟ ᱠᱷᱚᱱ ᱫᱚᱢᱮ ᱦᱮᱸᱫᱮᱭᱮᱱ ᱛᱟᱢᱟ᱾ ᱥᱟᱯᱷᱟ ᱠᱷᱟᱹᱛᱤᱨ ᱫᱚ ᱵᱟᱝ᱾ ᱡᱟᱭᱦᱳᱠ ᱟᱨᱠᱤ, ᱚᱱᱟ ᱦᱮᱸᱫᱮ ᱫᱟᱜᱽ ᱠᱷᱟᱹᱛᱤᱨ ᱛᱚ, ᱦᱮᱸᱫᱮ ᱴᱷᱮᱱ ᱮᱢᱚᱱ ᱦᱮᱸᱫᱮᱭᱮᱱᱟ ᱟᱨ ᱫᱚᱢᱮ ᱦᱮᱸᱫᱮᱭᱮᱱᱟ᱾ ᱛᱟᱦᱚᱞᱮ ᱵᱳᱭᱜᱟᱱᱤᱠ ᱛᱤᱱᱟᱹᱜ ᱜᱟᱱ ᱡᱩᱠᱛᱤ ᱡᱩᱠᱛᱚ ᱠᱟᱱᱟ ᱥᱮ ᱵᱟᱝ ᱪᱤᱠᱟᱹᱢ ᱵᱩᱡᱟ ᱤᱧ ᱫᱚ᱾ ᱢᱤᱫᱴᱟᱝ ᱵᱟᱯᱞᱟ ᱫᱚ ᱵᱟᱝ ᱦᱩᱭᱩᱜᱼᱟ᱾ ᱵᱟᱝ ᱦᱩᱭᱩᱜ ᱨᱮᱦᱚᱸ ᱟᱫᱚ ᱚᱱᱟ ᱚᱡᱚᱜ ᱨᱮᱱᱟᱜ ᱢᱟᱱᱮ ᱜᱮ ᱦᱩᱭᱩᱜ ᱠᱟᱱᱟ ᱪᱷᱟᱴ ᱪᱷᱩᱴ ᱥᱮ᱾ ᱰᱟᱺᱜᱩᱣᱟᱹ ᱠᱩᱲᱤ ᱠᱷᱟᱱᱤᱧ ᱵᱚᱛᱚᱨ ᱠᱚᱜᱼᱟ᱾ ᱟᱫᱚ ᱚᱱᱟ ᱜᱮ ᱯᱚᱨᱤᱥᱠᱟᱨ ᱪᱮᱫ ᱡᱚᱦᱟ, ᱟᱫᱚ ᱚᱱᱟ ᱜᱮ ᱟᱢ ᱫᱚ ᱠᱟᱹᱴᱤᱡ ᱯᱚᱨᱤᱥᱠᱟᱨᱮᱫ ᱛᱟᱢᱟ ᱥᱮ᱾ ᱯᱚᱨᱤᱥᱠᱟᱨ ᱢᱚᱱᱮ ᱠᱟᱛᱮ ᱤᱧ ᱞᱟᱜᱟᱣ ᱫᱟ, ᱵᱟᱢ ᱯᱚᱨᱤᱥᱠᱟᱨ ᱠᱷᱟᱱ ᱵᱟᱢ ᱯᱚᱨᱤᱥᱠᱟᱨ ᱫᱚ ᱚᱠᱚᱭᱟᱜ ᱫᱚ? ᱟᱫᱚ ᱢᱚᱱ ᱫᱚ ᱵᱟᱹᱧ ᱵᱟᱹᱲᱤᱡ ᱛᱤᱧ, ᱰᱟᱺᱜᱩᱣᱟᱹ ᱠᱩᱲᱤ ᱦᱩᱭ ᱞᱮᱠᱷᱟᱱ ᱠᱩᱥᱩᱵ ᱠᱩᱥᱩᱵ ᱵᱟᱲᱟ ᱠᱚ᱾ ᱛᱟᱦᱞᱮ ᱱᱚᱝᱠᱟ ᱡᱟᱦᱟᱸᱭ ᱯᱮ ᱧᱮᱞ ᱮᱫᱟ, ᱩᱱᱠᱩ ᱫᱚ ᱟᱞᱚᱯᱮ ᱚᱡᱚᱜᱟ᱾ ᱡᱮ ᱦᱤᱞᱳᱜ ᱫᱚᱢᱮ ᱯᱟᱪᱮ ᱪᱮᱫ ᱪᱚ ᱪᱤᱠᱟᱹᱜᱼᱟ ᱥᱮᱥ ᱠᱟᱞ᱾ ᱟᱨ ᱡᱩᱫᱤ ᱱᱚᱣᱟ ᱫᱚ ᱥᱟᱹᱨᱤ ᱚᱡᱚᱜ ᱠᱟᱛᱮ ᱡᱩᱫᱤ ᱥᱟᱯᱷᱟ ᱩᱛᱟᱹᱨᱚᱜᱼᱟᱭ ᱥᱮ, ᱟᱫᱚᱧ ᱞᱟᱹᱭᱟ ᱯᱮ, ᱦᱮᱸ, ᱚᱡᱚᱜ ᱯᱮ ᱛᱟᱦᱞᱮ᱾ ᱦᱩᱭᱮᱱ ᱛᱟᱢᱟ? ᱢᱟᱱᱮ ᱚᱱᱠᱟ ᱛᱮ ᱟᱫᱚ ᱞᱟᱜᱟ ᱡᱚᱝ ᱯᱮ ᱟᱨᱠᱤ, ᱚᱱᱮ ᱚᱱᱠᱟ᱾ ᱡᱟᱦᱟᱸᱭ ᱜᱮ ᱡᱩᱫᱤ ᱵᱟᱝ, ᱟᱯᱮ ᱟᱞᱚᱯᱮ ᱞᱟᱜᱟᱣ ᱡᱚᱝᱟ᱾ ᱡᱚᱠᱷᱚᱱ ᱡᱩᱫᱤ ᱱᱚᱣᱟ ᱥᱟᱯᱷᱟᱜᱼᱟ, ᱟᱫᱚ ᱞᱟᱹᱭᱟ ᱯᱮ ᱤᱧ ᱡᱮ ᱚᱡᱚᱜ ᱯᱮ᱾ ᱚᱱᱠᱟᱢ ᱞᱟᱹᱭᱟ ᱠᱚᱣᱟ, ᱦᱮᱸ ᱪᱮ? ᱢᱟ ᱠᱟᱹᱴᱤᱡ ᱵᱷᱟᱜᱮ ᱴᱷᱤᱠ ᱠᱚᱨᱮ ᱢᱮᱫ, ᱢᱮᱫ ᱤᱭᱟᱹ ᱨᱮᱦᱚᱸ, ᱠᱩᱴᱤ ᱨᱮᱦᱚᱸ᱾ ᱟᱪᱪᱷᱟ, ᱜᱚᱴᱟᱢ ᱥᱟᱯᱷᱟᱭᱮᱱᱟ, ᱢᱮᱫ ᱠᱩᱴᱤ ᱫᱚ ᱵᱟᱢ ᱤᱭᱟᱹ ᱥᱟᱯᱷᱟ ᱞᱮᱱᱟ, ᱟᱫᱚ ᱩᱱ ᱛᱟᱦᱚᱞᱮ ᱚᱠᱟ ᱞᱮᱠᱟᱢ ᱧᱮᱞᱚᱜᱼᱟ ᱟᱫᱚ? ᱢᱟ, ᱢᱮᱫ ᱠᱩᱴᱤ ᱦᱚᱸᱧ ᱥᱟᱯᱷᱟ ᱛᱤᱧᱟ ᱢᱟ᱾ ᱚ, ᱦᱳᱭ᱾ ᱚᱱᱟ ᱧᱮᱞ ᱢᱮ, ᱨᱟᱥᱟ ᱵᱟᱥᱟ ᱢᱮᱫ ᱵᱚᱞᱚ ᱟᱢᱟ ᱦᱟᱸᱜ ᱢᱮᱫ ᱨᱮ ᱦᱟᱸᱜ᱾ ᱟᱨ ᱢᱮᱫ ᱵᱷᱤᱛᱤᱨ ᱨᱮᱦᱚᱸ ᱟᱢᱟᱜ ᱫᱚ ᱥᱟᱯᱷᱟᱜ ᱛᱟᱢᱟ, ᱟᱫᱚ ᱧᱮᱞ ᱢᱮ ᱦᱟᱸᱜ᱾ ᱚᱱᱟᱜᱮ ᱫᱚᱢᱮᱧ ᱫᱤᱥᱟᱹᱭᱟ᱾ ᱦᱳᱭ᱾ ᱟᱢᱮᱢ ᱫᱤᱥᱟᱹᱭᱟ ᱵᱟ, ᱟᱫᱚ ᱡᱚᱛᱚ ᱫᱷᱟᱹᱨᱛᱤ ᱜᱮ ᱟᱫᱚ ᱯᱩᱨᱟᱹ ᱟᱫᱚ᱾ ᱫᱤᱥᱟᱹᱭᱟ᱾ ᱟᱪᱪᱷᱟ, ᱪᱟᱞᱟᱜ ᱠᱟᱱ ᱫᱚ᱾ ᱟᱹᱣᱨᱤ, ᱡᱚᱠᱷᱚᱱ ᱨᱚᱦᱚᱲᱚᱜᱼᱟ ᱛᱚᱠᱷᱚᱱ᱾ ᱦᱩᱭᱮᱱ ᱛᱟᱢᱟ, ᱦᱮᱸ ᱵᱟᱝ? ᱞᱟᱜᱟ ᱪᱟᱵᱟ ᱦᱩᱭ ᱠᱟᱱᱟ ᱛᱚ? ᱦᱮᱸ, ᱦᱩᱭ ᱠᱟᱱ ᱛᱤᱧᱟ᱾ ᱦᱳᱭ ᱵᱟᱝ? ᱴᱷᱤᱠ ᱜᱮᱭᱟ, ᱢᱟ ᱛᱟᱦᱚᱞᱮ, ᱦᱮᱸ᱾